ᱫᱟᱫᱟ ᱡᱚᱦᱟᱨ ᱜᱮ, ᱯᱟᱛᱟ ᱴᱟᱺᱰᱤ ᱫᱚᱞᱮ ᱛᱤᱭᱳᱜ ᱠᱮᱜᱼᱟ᱾ ᱦᱚᱲ ᱠᱚᱯᱮ ᱧᱮᱞ ᱧᱟᱢᱮᱫ ᱠᱚ ᱛᱟᱵᱚᱱᱟ, ᱛᱟᱲᱟᱢ ᱟᱠᱟᱫᱟ ᱠᱚ ᱟᱹᱰᱤ ᱪᱮᱦᱨᱟ, ᱟᱹᱰᱤ ᱨᱟᱹᱥᱠᱟᱹ ᱥᱚᱢᱚᱡᱽ ᱛᱮ ᱦᱚᱲ ᱠᱚ ᱛᱟᱲᱟᱢ ᱟᱠᱟᱫᱟ᱾ ᱧᱮᱞ ᱠᱚᱯᱮ, ᱯᱟᱛᱟ ᱴᱟᱺᱰᱤ ᱨᱮᱠᱚ ᱦᱚᱲ ᱟᱠᱟᱱ ᱛᱟᱵᱚᱱᱟ᱾ ᱱᱩᱠᱩ ᱯᱮ ᱧᱮᱞ ᱧᱟᱢᱮᱫ ᱠᱚᱣᱟ, ᱟᱞᱮᱨᱮᱱ ᱠᱚᱲᱟ ᱠᱚ ᱥᱟᱭᱠᱮᱞ ᱠᱚᱠᱚ ᱫᱚᱦᱚᱭᱮᱫ ᱛᱟᱞᱮᱭᱟ᱾ ᱥᱟᱭᱠᱮᱞ ᱛᱮᱞᱮ ᱦᱮᱡ ᱟᱠᱟᱱᱟ, ᱫᱟᱭᱟ ᱜᱮ ᱜᱟᱹᱲᱤ ᱠᱚᱦᱚᱸ ᱵᱟᱞᱮ ᱧᱟᱢ ᱟᱠᱟᱫᱟ᱾ ᱛᱮᱦᱮᱧ ᱫᱚ ᱥᱟᱭᱠᱮᱞ ᱛᱮ ᱦᱮᱡ ᱦᱩᱭ ᱟᱠᱟᱱ ᱛᱟᱞᱮᱭᱟ᱾ ᱥᱟᱭᱠᱮᱞ ᱠᱚᱞᱮ ᱫᱚᱦᱚᱭᱮᱫ ᱛᱟᱞᱮᱭᱟ ᱚᱸᱰᱮ ᱵᱟᱹᱫᱽ ᱨᱮ, ᱧᱮᱞ ᱛᱟᱞᱮ ᱯᱮ ᱥᱟᱭᱠᱮᱞ ᱠᱚ᱾ ᱟᱹᱰᱤ ᱫᱩᱠ ᱨᱮᱱᱟᱜ ᱠᱟᱛᱷᱟ, ᱵᱟᱥ ᱞᱮ ᱯᱷᱮᱞ ᱟᱠᱟᱱᱟ, ᱜᱟᱹᱲᱤ ᱠᱚᱦᱚᱸ ᱵᱟᱹᱱᱩᱜ ᱛᱟᱞᱮᱭᱟ, ᱥᱟᱭᱠᱮᱞ ᱛᱮᱞᱮ ᱦᱮᱡ ᱟᱠᱟᱱᱟ᱾ ᱫᱩᱠ ᱨᱮᱱᱟᱜ ᱠᱟᱛᱷᱟ, ᱟᱨ ᱪᱮᱫ ᱞᱮ ᱞᱟᱹᱭᱟ᱾ ᱯᱟᱛᱟ ᱴᱟᱺᱰᱤ ᱨᱮ ᱦᱚᱲ ᱯᱮ ᱧᱮᱞ ᱧᱟᱢᱮᱫ ᱠᱚ ᱛᱟᱵᱚᱱᱟ, ᱪᱮᱫ ᱪᱮᱦᱨᱟ ᱠᱚ ᱦᱚᱲ ᱠᱟᱱᱟ ᱱᱩᱠᱩ, ᱱᱩᱱᱟᱹᱜ ᱠᱚ ᱧᱮᱞᱚᱜ ᱠᱟᱱᱟ ᱦᱚᱲ, ᱟᱹᱰᱤ ᱟᱭᱢᱟ ᱜᱮ ᱡᱟᱹᱥᱛᱤ ᱧᱚᱜ ᱠᱚ ᱦᱚᱲ ᱠᱟᱱᱟ, ᱧᱮᱞ ᱧᱟᱢᱚᱜ ᱠᱟᱱᱟ ᱠᱚ᱾ ᱯᱟᱛᱟ ᱴᱟᱺᱰᱤ ᱟᱹᱰᱤ ᱜᱮᱠᱚ ᱡᱟᱠ ᱠᱟᱜᱼᱟ, ᱟᱹᱰᱤ ᱨᱟᱹᱥᱠᱟᱹ ᱨᱚᱢᱚᱡᱽ ᱜᱮ ᱵᱩᱡᱷᱟᱹᱜ ᱠᱟᱱᱟ᱾ ᱟᱫᱚ ᱱᱤᱛᱚᱜ ᱫᱚ ᱛᱟᱲᱟᱢ ᱟᱠᱟᱫ ᱞᱮ ᱵᱚᱸᱜᱟ ᱛᱷᱟᱱ ᱥᱮᱫ ᱞᱮ ᱛᱟᱲᱟᱢ ᱢᱚᱦᱰᱟ ᱟᱠᱟᱱᱟ᱾ ᱦᱟᱯᱮ ᱦᱟᱸᱜ ᱵᱚᱸᱜᱟ ᱛᱷᱟᱱ ᱞᱮ ᱠᱟᱹᱴᱤᱡ ᱞᱮ ᱠᱚᱭᱚᱜ ᱵᱟᱲᱟᱜᱼᱟ, ᱧᱮᱞᱟᱜᱼᱟ ᱞᱮ ᱵᱚᱸᱜᱟ ᱛᱷᱟᱱ ᱨᱮ ᱪᱮᱠᱟ ᱠᱚ ᱵᱚᱸᱜᱟ ᱠᱚᱠᱚ ᱵᱚᱸᱜᱟ ᱠᱚ ᱪᱮᱠᱟ ᱠᱚ ᱛᱮᱭᱟᱨ ᱥᱟᱹᱛ ᱠᱟᱫᱟ, ᱠᱟᱹᱴᱤᱡ ᱞᱮ ᱧᱮᱞᱟᱜᱼᱟ᱾ ᱚᱱᱛᱮ ᱦᱚᱲ ᱠᱚᱯᱮ ᱧᱮᱞ ᱧᱟᱢᱮᱫ ᱠᱚᱣᱟ, ᱨᱟᱥᱛᱟ ᱨᱮ ᱜᱟᱹᱰᱤ ᱠᱚᱠᱚ ᱛᱤᱸᱜᱩ ᱟᱠᱟᱫᱟ᱾ ᱠᱚᱢᱤᱴᱤ ᱠᱚᱠᱚ ᱞᱟᱹᱭᱮᱫᱼᱟ ᱨᱟᱥᱛᱟ ᱨᱮᱫᱚ ᱜᱟᱹᱰᱤ ᱛᱤᱸᱜᱩ ᱵᱟᱝ ᱜᱟᱱᱚᱜᱼᱟ, ᱢᱮᱱᱠᱷᱟᱱ ᱟᱫᱚ ᱪᱤᱠᱟᱹᱭᱟᱢ, ᱫᱩᱠ ᱡᱟᱞᱟᱛᱮ ᱨᱟᱹᱥᱠᱟᱹ ᱡᱟᱞᱟᱛᱮ ᱨᱟᱥᱛᱟ ᱠᱚᱨᱮ ᱥᱟᱭᱠᱮᱞ ᱠᱚᱠᱚ ᱛᱤᱸᱜᱩ ᱟᱠᱟᱫᱟ᱾ ᱱᱚᱜᱼᱚᱭ ᱧᱮᱞ ᱧᱟᱢᱮᱫ ᱛᱟᱯᱮ, ᱱᱚᱜᱼᱚᱭ ᱵᱚᱸᱜᱟ ᱛᱷᱟᱱ ᱧᱮᱞᱚᱜ ᱠᱟᱱᱟ, ᱚᱱᱟ ᱵᱟᱲᱮ ᱵᱩᱴᱟᱹ ᱴᱷᱮᱱ ᱫᱚᱠᱟᱱ ᱠᱚ ᱵᱟᱹᱭᱥᱟᱹᱣ ᱠᱟᱱᱟ, ᱜᱟᱹᱰᱤ ᱠᱚ ᱟᱹᱜᱩ ᱠᱟᱜᱼᱟ᱾ ᱛᱚ ᱵᱚᱸᱜᱟ ᱛᱷᱟᱱ ᱨᱮ ᱧᱮᱞᱮᱫ ᱠᱚ ᱛᱟᱵᱚᱱᱟ ᱯᱮ, ᱦᱚᱲ ᱠᱚ ᱜᱚᱸᱰ ᱡᱚᱦᱟᱨ ᱮᱫᱟ ᱠᱚ᱾ ᱵᱚᱸᱜᱟ ᱛᱷᱟᱱ ᱚᱸᱰᱮ ᱫᱚ ᱦᱩᱭᱩᱜ ᱠᱟᱱᱟ ᱠᱟᱱᱴᱷᱟᱲ ᱯᱚᱨᱚᱵᱽ ᱠᱚ ᱵᱚᱸᱜᱟᱭᱮᱫᱟ, ᱠᱟᱱᱴᱷᱟᱲ ᱠᱷᱟᱹᱡᱟᱹᱲᱤ ᱠᱚ ᱵᱚᱸᱜᱟᱭᱮᱫ ᱛᱟᱵᱚᱱᱟ ᱚᱸᱰᱮ ᱫᱚ, ᱧᱮᱞ ᱧᱟᱢ ᱫᱟᱵᱚᱱ᱾ ᱱᱚᱜᱼᱚ ᱱᱚᱣᱟ ᱠᱚᱨᱮ ᱫᱚᱠᱟᱱ ᱠᱚ ᱵᱟᱹᱭᱥᱟᱹᱣ ᱠᱟᱱᱟ, ᱠᱚᱭᱚᱜ ᱛᱟᱵᱚᱱ ᱯᱮ ᱵᱷᱟᱜᱮ ᱴᱷᱤᱠ᱾ ᱪᱟᱞᱟᱜ ᱠᱟᱱ ᱛᱟᱞᱮᱭᱟᱭ ᱡᱤᱱᱟᱹ ᱦᱟᱸᱥᱫᱟ, ᱠᱟᱹᱴᱤᱡ ᱵᱚᱸᱜᱟ ᱛᱷᱟᱱ ᱨᱮ 2-3 ᱴᱟᱠᱟ ᱢᱤᱫ ᱫᱟᱱᱮ ᱮᱢ ᱞᱟᱹᱜᱤᱫ ᱛᱮ, ᱵᱚᱸᱜᱟ ᱵᱩᱨᱩ ᱠᱟᱹᱴᱤᱡ ᱡᱚᱦᱟᱨ ᱦᱚᱴᱚ ᱠᱟᱛᱟᱞᱮ ᱞᱟᱹᱜᱤᱫ ᱛᱮ ᱪᱟᱞᱟᱣ ᱟᱠᱟᱱ ᱛᱟᱞᱮᱭᱟᱭ, ᱧᱮᱞ ᱧᱟᱢᱮ ᱠᱟᱱ ᱛᱟᱵᱚᱱᱟᱯᱮ᱾ ᱪᱟᱞᱟᱣ ᱟᱠᱟᱱ ᱛᱟᱞᱮᱭᱟ, ᱩᱱᱤ ᱧᱮᱞᱮ ᱯᱮ᱾ ᱯᱚᱭᱥᱟ ᱮᱢ ᱠᱟᱛᱮ ᱵᱚᱸᱜᱟ ᱵᱩᱨᱩ ᱴᱷᱮᱱ ᱜᱚᱰ ᱡᱚᱦᱟᱨ ᱮ ᱦᱟᱛᱟᱣ ᱠᱮᱫ ᱛᱟᱞᱮᱭᱟ, ᱧᱮᱞ ᱧᱟᱢᱮ ᱠᱟᱱᱟ ᱯᱮ᱾ ᱟᱫᱚ ᱨᱩᱣᱟᱹᱲ ᱠᱟᱱ ᱛᱟᱞᱮᱭᱟ, ᱧᱮᱞᱮ